ᱡᱚᱦᱟᱨ, ᱤᱧ ᱞᱚᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱱᱤᱭᱩᱡᱽ ᱮᱴ 9 ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱱᱤᱛᱚᱜᱟᱜ ᱯᱷᱮᱰᱟᱛ ᱠᱷᱚᱵᱚᱨ ᱠᱚ᱾ ᱵᱷᱟᱨᱚᱛᱤᱭᱚ ᱥᱚᱝᱵᱤᱫᱷᱟᱱ 74 ᱟᱱᱟᱜ ᱥᱚᱝᱥᱳᱫᱷᱚᱱ ᱛᱟᱭᱚᱢ ᱡᱟᱦᱟᱸ ᱛᱤᱱᱟᱹᱜ ᱜᱮ ᱯᱷᱤᱯᱛᱷ ᱥᱤᱰᱩᱭᱮᱞ ᱴᱚᱴᱷᱟ ᱨᱮ ᱱᱟᱜᱟᱨ ᱱᱤᱜᱚᱢ ᱨᱮᱱᱟᱜ ᱜᱚᱴᱷᱚᱱ ᱦᱩᱭ ᱟᱠᱟᱱᱟ, ᱚᱱᱟ ᱥᱟᱱᱟᱢ ᱚᱥᱟᱝᱵᱤᱫᱷᱟᱱᱤᱠ ᱠᱟᱱᱟ ᱢᱮᱱᱛᱮ ᱞᱟᱹᱭ ᱠᱮᱫᱟᱭ ᱜᱚᱲᱜᱚᱲᱟ ᱢᱟᱹᱡᱷᱤ ᱵᱟᱵᱟ᱾ ᱟᱹᱫᱤᱵᱟᱹᱥᱤ ᱠᱚᱣᱟᱜ ᱫᱷᱚᱨᱚᱢ ᱛᱷᱟᱱ ᱞᱩᱜᱩᱵᱩᱨᱩ ᱩᱛᱱᱟᱹᱣ ᱞᱟᱹᱜᱤᱫ 10 ᱠᱳᱴᱤ ᱴᱟᱠᱟ ᱮᱢ ᱨᱮᱱᱟᱜ ᱠᱟᱛᱷᱟᱭ ᱩᱪᱷᱟᱹᱱ ᱠᱮᱫᱟ ᱡᱷᱟᱲᱠᱷᱚᱸᱰ ᱥᱚᱢᱟᱡᱽ ᱠᱚᱞᱭᱟᱱ ᱢᱚᱱᱛᱨᱤ ᱪᱟᱢᱯᱟᱭ ᱥᱚᱨᱮᱱ᱾ 21 ᱡᱩᱞᱟᱭ ᱨᱮᱭᱟᱜ ᱢᱚᱧᱪᱚ ᱠᱷᱚᱱ ᱜᱮ 2024 ᱞᱳᱠᱥᱚᱵᱷᱟ ᱨᱮ ᱛᱨᱤᱱᱚᱢᱩᱞᱟᱜ ᱥᱟᱹᱛ ᱥᱟᱯᱲᱟᱣ ᱮᱛᱚᱦᱚᱵ ᱟᱠᱟᱱᱟ᱾ 21 ᱨᱮᱭᱟᱜ ᱢᱚᱧᱪᱚ ᱠᱷᱚᱱ ᱵᱤᱡᱮᱯᱤ ᱵᱷᱟᱨᱚᱛ ᱠᱷᱚᱱ ᱚᱪᱚᱜ ᱨᱮᱭᱟᱜ ᱥᱞᱳᱜᱟᱱ ᱮ ᱮᱢ ᱠᱮᱫᱟ ᱛᱨᱤᱱᱚᱢᱩᱞ ᱥᱩᱯᱨᱤᱢᱳ ᱢᱚᱢᱚᱛᱟ ᱵᱮᱱᱟᱨᱡᱤ᱾ ᱫᱤᱥᱚᱢ ᱨᱮ 24 ᱜᱷᱚᱱᱴᱟ ᱢᱩᱫᱽ ᱨᱮ ᱠᱳᱨᱳᱱᱟ ᱟᱡᱟᱨ ᱛᱮ 42,015 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ᱾ ᱱᱤᱛᱤ ᱟᱭᱳᱜᱟᱜ ᱥᱴᱮᱴ ᱣᱟᱭᱤᱡ ᱨᱤᱯᱳᱨᱴ ᱨᱮ ᱡᱚᱛᱚ ᱠᱷᱚᱱ ᱞᱟᱛᱟᱨ ᱨᱮ ᱢᱮᱱᱟᱜᱼᱟ ᱡᱷᱟᱲᱠᱷᱚᱸᱰ ᱟᱨ ᱵᱤᱦᱟᱨ ᱯᱚᱱᱚᱛ᱾ ᱤᱥᱴ ᱵᱮᱝᱜᱚᱞ ᱰᱟᱹᱦᱤ ᱨᱮ ᱵᱟᱨᱭᱟ ᱜᱩᱴ ᱛᱟᱞᱟᱨᱮ ᱮᱛᱚᱦᱚᱵ ᱞᱮᱱᱟ ᱞᱟᱹᱲᱦᱟᱹᱭ᱾ ᱤᱥᱴ ᱵᱮᱝᱜᱚᱞ ᱨᱮᱱ ᱯᱷᱮᱱ ᱠᱚᱣᱟᱜ ᱥᱞᱳᱜᱟᱱ, "ᱫᱤᱫᱤ ᱟᱢᱨᱟ ᱠᱷᱮᱞᱛᱮ ᱪᱟᱭ᱾" ᱱᱤᱛᱚᱜ ᱵᱚᱱ ᱧᱮᱞᱟ ᱥᱟᱢᱮᱞᱟᱭ ᱠᱷᱚᱵᱚᱨ᱾ ᱢᱟᱱᱜᱚᱲ ᱱᱟᱜᱟᱨ ᱱᱤᱜᱚᱢ ᱨᱮᱱᱟᱜ ᱜᱚᱴᱷᱚᱱ ᱠᱟᱹᱢᱤ ᱦᱚᱨᱟ ᱫᱚ ᱚᱥᱟᱝᱵᱤᱫᱷᱟᱱᱤᱠ ᱠᱟᱱᱟ ᱢᱮᱱᱛᱮ ᱞᱟᱹᱭ ᱠᱮᱫᱟᱭ ᱟᱨ ᱚᱱᱩᱪᱷᱮᱫ 243 ᱞᱮᱠᱟᱛᱮ ᱵᱷᱟᱨᱚᱛ ᱨᱮᱱᱟᱜ ᱥᱚᱝᱵᱤᱫᱷᱟᱱ ᱵᱤᱨᱩᱫᱷ ᱠᱟᱱᱟ᱾ ᱵᱷᱟᱨᱚᱛᱤᱭᱚ ᱥᱚᱝᱵᱤᱫᱷᱟᱱ 74 ᱟᱱᱟᱜ ᱥᱚᱝᱥᱳᱫᱷᱚᱱ ᱛᱟᱭᱚᱢ ᱡᱟᱦᱟᱸ ᱛᱤᱱᱟᱹᱜ ᱜᱮ ᱯᱷᱤᱯᱛᱷ ᱥᱤᱰᱤᱭᱩᱞ ᱴᱚᱴᱷᱟ ᱨᱮ ᱱᱟᱜᱟᱨ ᱱᱤᱜᱚᱢ ᱨᱮᱱᱟᱜ ᱜᱚᱴᱷᱚᱱ ᱦᱩᱭ ᱟᱠᱟᱱᱟ, ᱚᱱᱟ ᱥᱟᱱᱟᱢ ᱚᱥᱟᱝᱵᱤᱫᱷᱟᱱᱤᱠ ᱠᱟᱱᱟ ᱢᱮᱱᱛᱮ ᱞᱟᱹᱭ ᱠᱮᱫᱟᱭ ᱢᱟᱹᱡᱷᱤ ᱵᱟᱵᱟ᱾ ᱱᱚᱝᱠᱟ ᱜᱮ ᱟᱵᱚ ᱵᱚᱱ ᱧᱮᱞ ᱟᱠᱟᱫᱟ, ᱟᱭᱢᱟ ᱜᱟᱱ ᱴᱚᱴᱷᱟ ᱨᱮ ᱥᱮ ᱟᱭᱢᱟ ᱜᱟᱱ ᱡᱟᱭᱜᱟ ᱨᱮ ᱯᱷᱤᱯᱛᱷ ᱥᱤᱰᱩᱞ ᱮᱨᱤᱭᱟ ᱠᱟᱱᱟ, ᱢᱮᱱᱠᱷᱟᱱ ᱯᱷᱤᱯᱛᱷ ᱥᱤᱰᱩᱞ ᱞᱮᱠᱟᱛᱮ ᱚᱸᱰᱮᱱᱟᱜ ᱜᱚᱴᱷᱚᱱ ᱠᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱢᱟᱹᱡᱷᱤ ᱵᱟᱵᱟ ᱠᱚ ᱢᱤᱫ ᱠᱟᱛᱮ ᱱᱚᱝᱠᱟᱱ ᱢᱤᱫᱴᱟᱝ ᱟᱸᱫᱳᱲ ᱠᱚ ᱛᱮᱭᱟᱨ ᱟᱠᱟᱫᱟ᱾ ᱢᱟᱲᱟᱝ ᱢᱟ ᱟᱵᱚ ᱜᱮᱵᱚᱱ ᱛᱟᱦᱮᱸ ᱠᱟᱱᱟ, ᱱᱤᱛᱚᱜ ᱜᱮᱥᱮ ᱱᱩᱠᱩ ᱵᱟᱦᱨᱮ ᱨᱮᱱ ᱦᱮᱡ ᱠᱟᱛᱮ ᱠᱚ ᱱᱚᱰᱮ ᱟᱵᱚ ᱠᱚ ᱮ ᱠᱮᱫ ᱵᱚᱱᱟ, ᱯᱮᱨᱮᱡ ᱮᱱᱟ ᱠᱚ ᱜᱮᱥᱮ, ᱢᱟᱱᱮ ᱟᱵᱚ ᱛᱟᱞᱟᱨᱮ᱾ ᱟᱫᱚ ᱡᱟᱦᱟᱸ ᱟᱵᱚ ᱦᱟᱲᱟᱢ ᱠᱚᱠᱚ ᱵᱮᱱᱟᱣ ᱟᱹᱜᱩ ᱞᱮᱫᱼᱟ, ᱵᱤᱨ ᱵᱩᱨᱩ ᱛᱟᱦᱮᱸ ᱠᱟᱱᱟ, ᱟᱨ ᱵᱤᱨ ᱵᱩᱨᱩ ᱛᱟᱦᱮᱸ ᱠᱟᱛᱮ ᱱᱤᱛᱚᱜ ᱠᱚ ᱯᱷᱟᱫᱟ ᱠᱟᱛᱮ ᱵᱚᱱ ᱟᱹᱛᱩ ᱫᱤᱥᱚᱢ ᱠᱮᱜᱼᱟ᱾ ᱟᱹᱛᱩ ᱫᱤᱥᱚᱢ ᱠᱟᱛᱮ ᱱᱤᱛᱚᱜ ᱦᱚᱲ ᱠᱚ ᱦᱮᱡ ᱥᱮᱴᱮᱨᱮᱱ ᱠᱷᱟᱱ, ᱟᱵᱚᱣᱟᱜ ᱡᱟᱹᱥᱛᱤᱭᱮᱱ ᱠᱷᱟᱱ ᱱᱚᱜᱚᱨ ᱱᱤᱜᱚᱢ ᱟᱠᱚ, ᱠᱤᱱᱛᱩ ᱟᱵᱚ ᱫᱚ ᱱᱚᱜᱚᱨ ᱱᱤᱜᱚᱢ ᱥᱟᱞᱟᱜ ᱫᱚ ᱠᱳᱭ ᱢᱚᱛᱞᱚᱵ ᱫᱚ ᱵᱟᱝᱟ, ᱱᱚᱜᱚᱨ ᱱᱤᱜᱚᱢ ᱛᱮᱫᱚ ᱟᱵᱚᱣᱟᱜ ᱫᱚ ᱯᱷᱟᱭᱫᱟ ᱫᱚ ᱵᱟᱹᱱᱩᱜ ᱟᱱᱟ᱾ ये जो आज का जो बैठक हुआ आपका, इस बैठक में जो आपका जो संवैधानिक पक्ष जो है आपका कि पाँचवीं अनुसूची क्षेत्र में आपका नगर निगम का गठन जो है आपका असंवैधानिक है, क्योंकि जो भारत का जो संविधान है, अनुच्छेद आपका 243 का ZC में के अनुसार कि पाँचवीं अनुसूची क्षेत्र में आपका नगर निगम का गठन कर ही नहीं सकते, इस तरह का कोई भी नियम नहीं है। और जो आपका 74वां संशोधन हुआ और आपका जो 73वां आपका संशोधन जो हुआ 1992 में, तो जो 1992 में जो आपका जो 73वां जो संशोधन हुआ संविधान का, जिसके तहत जो है आपका पंचायत का जो चुनाव कराने का फैसला लिया गया, और वो फैसला जो है आपका फिफ्थ शेड्यूल जो है आपका अनुसूचित क्षेत्र में लागू नहीं हुआ। तो उसके उपलक्ष्य में भारत सरकार ने संसद में पेसा जो कानून है 1996 को लेके आए और इसे पास किया गया, और इसे जो पंचायत का जो आपका चुनाव जो है वो पूरे आपके जो शेड्यूल एरिया में इसका विस्तारीकरण किया गया। लेकिन जो 74वां जो संशोधन है जो नगर निकाय के लिए था, तो नगर निकाय का जो कानून जो पास हुआ या उसमें संशोधन किया गया, वो आपका जो पाँचवीं अनुसूची क्षेत्र में लागू नहीं होता है, ठीक है, लागू नहीं हुआ। और उसके अनुरूप जब लागू नहीं हुआ तो भारत के संसद में आपका नगर निकाय का जो कानून जो है फिफ्थ शेड्यूल में इस तरह विस्तार किया जाए, ऐसा कोई भी कानून आज तक जो 2021 तक भारत के संसद में लाया ही नहीं गया है। इसीलिए जो आपका जो मानगो नगर निगम का जो गठन है पाँचवीं अनुसूची क्षेत्र में, ये पूर्ण रूप से ᱡᱷᱟᱲᱠᱷᱚᱸᱰ ᱨᱮᱱ ᱥᱚᱢᱟᱡᱽ ᱠᱚᱞᱭᱟᱱ ᱢᱚᱱᱛᱨᱤ ᱪᱟᱢᱯᱟᱭ ᱥᱚᱨᱮᱱ ᱛᱮᱦᱮᱧ ᱪᱟᱞᱟᱣ ᱞᱮᱱᱟᱭ ᱟᱹᱫᱤᱵᱟᱹᱥᱤ ᱠᱚᱣᱟᱜ ᱫᱷᱚᱨᱚᱢ ᱜᱟᱲ ᱞᱩᱜᱩᱵᱩᱨᱩ᱾ ᱚᱸᱰᱮ ᱯᱩᱡᱟᱹ ᱯᱟᱥᱟ ᱮᱢ ᱛᱟᱭᱚᱢ ᱞᱩᱜᱩᱵᱩᱨᱩ ᱨᱮᱱᱟᱜ ᱩᱛᱱᱟᱹᱣ ᱞᱟᱹᱜᱤᱫ 10 ᱠᱳᱴᱤ ᱴᱟᱠᱟ ᱮᱢ ᱨᱮᱱᱟᱜ ᱠᱟᱛᱷᱟ ᱦᱚᱸᱭ ᱩᱪᱷᱟᱹᱱ ᱟᱠᱟᱫᱟ᱾ ᱩᱱᱤ ᱫᱚ ᱟᱨᱦᱚᱸᱭ ᱞᱟᱹᱭ ᱟᱠᱟᱫᱟ, ᱟᱹᱫᱤᱵᱟᱹᱥᱤᱭᱟᱜ ᱱᱟᱜᱟᱢ ᱡᱤᱭᱟᱹᱲ ᱫᱚᱦᱚᱭ ᱨᱮᱱᱟᱜ ᱠᱩᱨᱩᱢᱩᱴᱩ ᱨᱮ ᱥᱚᱨᱠᱟᱨ ᱠᱟᱹᱢᱤ ᱨᱮᱭ ᱪᱷᱩᱴᱟᱹᱣ ᱟᱠᱟᱱᱟ᱾ ᱚᱱᱟ ᱥᱟᱶ ᱥᱟᱶᱛᱮ ᱫᱚᱨᱵᱟᱨ ᱪᱟᱹᱴᱟᱹᱱᱤ ᱥᱩᱨ ᱥᱩᱯᱩᱨ ᱦᱚᱸ ᱫᱟᱬᱟ ᱵᱟᱲᱟ ᱠᱟᱛᱮ ᱮ ᱧᱮᱞ ᱠᱮᱫᱟᱭ ᱟᱨ ᱚᱸᱰᱮ ᱯᱟᱨᱠ ᱵᱮᱱᱟᱣ ᱨᱮᱱᱟᱜ, ᱚᱸᱰᱮ ᱞᱟᱭᱴᱤᱝ ᱮᱢ ᱨᱮᱱᱟᱜ ᱟᱭᱢᱟ ᱞᱮᱠᱟᱱ ᱠᱟᱛᱷᱟ ᱠᱚᱦᱚᱸᱭ ᱩᱪᱷᱟᱹᱱ ᱥᱚᱫᱚᱨ ᱟᱠᱟᱫᱟᱭ᱾ ᱚᱱᱟ ᱥᱟᱶ ᱥᱟᱶᱛᱮ ᱵᱳᱠᱟᱨᱳ ᱨᱮ ᱟᱹᱰᱤ ᱞᱚᱜᱚᱱ ᱢᱟᱪᱷᱟ ᱥᱠᱩᱞ ᱦᱚᱸ ᱛᱮᱭᱟᱨᱚᱜᱼᱟ, ᱱᱚᱝᱠᱟᱱ ᱥᱟᱱᱟᱢ ᱠᱟᱛᱷᱟ ᱜᱮ ᱪᱟᱢᱯᱟᱭ ᱥᱚᱨᱮᱱ ᱜᱚᱢᱠᱮ ᱚᱸᱰᱮᱭ ᱞᱟᱹᱭ ᱩᱪᱷᱟᱹᱱ ᱟᱠᱟᱫᱟᱭ᱾ ᱟᱨ ᱱᱚᱣᱟᱛᱮ ᱚᱸᱰᱮ ᱨᱮᱱ ᱟᱹᱫᱤᱵᱟᱹᱥᱤ ᱢᱟᱹᱱᱢᱤ ᱠᱚᱣᱟᱜ ᱵᱷᱟᱹᱞᱟᱹᱭ ᱜᱮ ᱦᱩᱭᱩᱜᱼᱟ᱾ ᱩᱱᱟᱹᱜ ᱫᱤᱱ ᱠᱷᱚᱱ ᱞᱩᱜᱩᱵᱩᱨᱩ ᱨᱮ ᱥᱟᱱᱟᱢ ᱢᱟᱹᱱᱢᱤ ᱠᱚ ᱪᱟᱞᱟᱜᱼᱟ, ᱯᱩᱡᱟᱹ ᱯᱟᱥᱟ ᱠᱚ ᱮᱢᱟ, ᱢᱮᱱᱠᱷᱟᱱ ᱚᱸᱰᱮ ᱨᱮᱱᱟᱜ ᱴᱷᱟᱶ ᱟᱨᱦᱚᱸ ᱱᱟᱯᱟᱭ ᱞᱟᱹᱜᱤᱫ ᱛᱮ, ᱡᱟᱦᱟᱸ ᱫᱚ ᱟᱹᱫᱤᱵᱟᱹᱥᱤ ᱠᱚᱣᱟᱜ ᱱᱟᱜᱟᱢ ᱠᱟᱱᱟ, ᱚᱱᱟ ᱟᱨᱚ ᱪᱮᱨᱦᱟ ᱥᱟᱡᱟᱣ ᱞᱟᱹᱜᱤᱫ ᱛᱮ ᱱᱟᱦᱟᱜ ᱞᱮᱠᱟᱛᱮ ᱩᱛᱱᱟᱹᱣ ᱨᱮᱱᱟᱜ ᱠᱟᱹᱢᱤ ᱦᱚᱨᱟ ᱨᱮ ᱪᱷᱩᱴᱟᱹᱣ ᱟᱠᱟᱱᱟᱭ᱾ ᱥᱟᱶᱛᱮ ᱚᱱᱟ ᱩᱛᱱᱟᱹᱣ ᱵᱟᱠᱷᱨᱟ ᱛᱮ 10 ᱠᱳᱴᱤ ᱴᱟᱠᱟ ᱦᱚᱸ ᱚᱸᱰᱮ ᱮᱢ ᱨᱮᱱᱟᱜ ᱠᱟᱛᱷᱟᱭ ᱢᱮᱱ ᱟᱠᱟᱫᱟ᱾ ᱠᱳᱞᱠᱟᱛᱟ ᱨᱮᱱᱟᱜ ᱤᱥᱴ ᱵᱮᱝᱜᱚᱞ ᱰᱟᱹᱦᱤ ᱨᱮ ᱵᱟᱨᱭᱟ ᱜᱩᱴ ᱛᱟᱞᱟᱨᱮ ᱮᱛᱚᱦᱚᱵ ᱮᱱᱟ ᱞᱟᱹᱲᱦᱟᱹᱭ᱾ ᱫᱤᱫᱤ ᱟᱢᱨᱟ ᱠᱷᱮᱞᱛᱮ ᱪᱟᱭ ᱥᱞᱳᱜᱟᱱ ᱮᱢ ᱠᱟᱛᱮ ᱦᱩᱞᱥᱟᱹᱭ ᱨᱮᱠᱚ ᱥᱮᱞᱮᱫ ᱞᱮᱱᱟ ᱤᱥᱴ ᱵᱮᱝᱜᱚᱞ ᱨᱮᱱ ᱠᱟᱹᱢᱤᱭᱟᱹ ᱠᱚ᱾ ᱥᱨᱤ ᱥᱤᱢᱮᱱᱴ ᱠᱳᱢᱯᱟᱱᱤ ᱥᱟᱞᱟᱜ ᱮᱜᱽᱨᱤᱢᱮᱱᱴ ᱵᱟᱵᱚᱛ ᱤᱥᱴ ᱵᱮᱝᱜᱚᱞ ᱠᱟᱹᱢᱤᱭᱟᱹ ᱠᱚ ᱵᱤᱞᱚᱢ ᱞᱮᱫᱟ᱾ ᱚᱱᱟ ᱛᱟᱭᱚᱢ ᱱᱚᱝᱠᱟᱱ ᱦᱟᱦᱟᱲᱟᱜ ᱪᱤᱛᱟᱹᱨ ᱧᱮᱞ ᱧᱟᱢ ᱮᱱᱟ᱾ ᱟᱨ ᱱᱚᱣᱟ ᱞᱟᱹᱲᱦᱟᱹᱭ ᱨᱮᱱᱟᱜ ᱤᱛᱟᱹ ᱫᱚ ᱯᱚᱝ ᱞᱮᱱᱟ ᱤᱱᱰᱤᱭᱟᱱ ᱥᱩᱯᱟᱨ ᱞᱤᱜᱽ ᱨᱮ᱾ ᱤᱥᱴ ᱵᱮᱝᱜᱚᱞ ᱟᱜ ᱵᱟᱹᱲᱤᱡ ᱯᱟᱨᱯᱷᱚᱨᱢᱮᱱᱥ ᱠᱷᱟᱹᱛᱤᱨ ᱛᱮ ᱦᱚᱸᱜᱼᱚᱭ ᱱᱚᱣᱟ ᱨᱟᱹᱜᱤ ᱟᱨᱦᱚᱸ ᱡᱟᱹᱥᱛᱤ ᱞᱮᱱ ᱛᱟᱠᱚᱣᱟ᱾ ᱟᱨ ᱚᱸᱰᱮ ᱠᱷᱚᱱᱟᱜ ᱜᱮ ᱮᱛᱚᱦᱚᱵ ᱛᱮ ᱛᱤᱦᱤᱧ ᱫᱚ ᱚᱱᱟ ᱨᱮᱱᱟᱜ ᱢᱩᱪᱟᱹᱫ ᱦᱟᱹᱵᱤᱡ ᱦᱚᱸ ᱧᱮᱞ ᱧᱟᱢ ᱮᱱᱟ᱾ ᱚᱸᱰᱮ ᱨᱮᱱ ᱯᱷᱮᱱᱥ ᱠᱚᱣᱟᱜ ᱡᱟᱦᱟᱸ ᱢᱚᱱᱮᱨᱮ ᱚᱤᱛᱟᱹᱜ ᱛᱟᱦᱮᱸ ᱠᱟᱱ ᱛᱟᱠᱚᱣᱟ, ᱡᱟᱦᱟᱸᱭ ᱯᱷᱩᱴᱵᱚᱞ ᱫᱚᱞ ᱠᱚ ᱥᱟᱯᱳᱨᱴᱮᱭᱟ, ᱩᱱᱠᱩ ᱵᱟᱠᱷᱨᱟ ᱛᱮ ᱟᱭᱢᱟ ᱞᱮᱠᱟᱱ ᱪᱤᱛᱟᱹᱨ ᱛᱤᱦᱤᱧ ᱵᱚᱱ ᱧᱮᱞ ᱧᱟᱢ ᱠᱮᱫᱟ᱾ ᱠᱷᱟᱹᱯᱟᱹᱨᱤ ᱦᱩᱭᱱᱟ ᱟᱹᱰᱤ ᱦᱟᱦᱟᱲᱟᱜ ᱜᱮ, ᱡᱟᱦᱟᱸ ᱫᱚ ᱛᱟᱭᱚᱢ ᱛᱮ ᱯᱩᱞᱤᱥ ᱥᱮᱱ ᱠᱟᱛᱮ ᱚᱱᱟ ᱢᱟᱢᱞᱟ ᱠᱚ ᱥᱚᱝᱥᱳᱫᱷᱚᱱ ᱨᱮᱱᱟᱜ ᱠᱚ ᱠᱩᱨᱩᱢᱩᱴᱩ ᱠᱟᱫᱟ ᱥᱮ ᱥᱟᱢᱲᱟᱣ ᱨᱮᱱᱟᱜ ᱠᱚ ᱠᱩᱨᱩᱢᱩᱴᱩ ᱞᱮᱫᱟ᱾ ᱟᱨ আমরা কেউ পালাইনি। মুখ্যমন্ত্রী মমতা বন্দ্যোপাধ্যায়। দেখুন আপনারা, আজকে 21শে জুলাই, আমরা কেউ পালাইনি। আপনি শহীদ দিবস হচ্ছে। ᱦᱚᱞᱟ ᱥᱚᱝᱥᱚᱫ ᱢᱚᱱᱥᱩᱱ ᱥᱚᱛᱨᱚ ᱨᱮ ᱫᱚᱥᱟᱨ ᱢᱟᱦᱟ ᱦᱚᱸ ᱵᱤᱨᱳᱫᱷᱤ ᱫᱚᱞ ᱠᱚᱣᱟᱜ ᱦᱟᱝᱜᱟᱢᱟ ᱧᱮᱞ ᱧᱟᱢ ᱮᱱᱟ᱾ ᱯᱮᱜᱟᱥᱟᱥ ᱯᱷᱳᱱ ᱥᱯᱟᱭᱤᱝ ᱤᱫᱤ ᱠᱟᱛᱮ ᱥᱚᱝᱥᱚᱫ ᱨᱮ ᱦᱟᱝᱜᱟᱢᱟ ᱦᱩᱭ ᱞᱮᱱᱟ ᱟᱨ ᱥᱚᱝᱥᱚᱫ ᱨᱮ ᱵᱟᱱᱟᱨ ᱥᱚᱫᱚᱱ ᱨᱮ ᱵᱤᱨᱳᱫᱷᱤ ᱱᱮᱛᱟ, ᱡᱟᱡᱮᱥ ᱟᱨ ᱡᱟᱨᱱᱟᱞᱤᱥᱴ ᱥᱟᱶᱛᱮ ᱟᱨᱦᱚᱸ ᱮᱢᱟᱱ ᱧᱩᱛᱩᱢᱟᱱ ᱢᱟᱹᱱᱢᱤ ᱠᱚ ᱢᱳᱫᱤ ᱥᱚᱨᱠᱟᱨ ᱪᱮᱛᱟᱱ ᱨᱮ ᱨᱚᱨᱚᱲ ᱠᱚ ᱮᱛᱚᱦᱚᱵ ᱞᱮᱫᱟ᱾ ᱩᱱᱠᱩᱣᱟᱜ ᱞᱟᱹᱭ ᱡᱮ ᱥᱚᱨᱠᱟᱨ ᱩᱱᱠᱩᱣᱟᱜ ᱯᱷᱳᱱ ᱪᱮᱫᱟᱜ ᱮ ᱴᱮᱯ ᱟᱠᱟᱫᱟ᱾ Serum Institute and Bharat Biotech, they are the major producer of vaccine. But there are two another companies, Hindustan Antibiotics, which is owned by Government of India, and Haffkine Institute, Mumbai, which is owned by state government. They are ready to take responsibility to produce vaccine, provided Government of India financially support them. That is one question. And secondly, because of lockdown, schools are mostly closed. Only in urban area, online education facility is there. Number of students who are studying in Zilla Parishad schools, rural area, they have got sufficient number of mobile. So is it possible to help them financially and take advantage of online education? ᱥᱚᱝᱥᱚᱫ ᱵᱷᱚᱵᱚᱱ ᱨᱮᱱᱟᱜ ᱦᱟᱝᱜᱟᱢᱟ ᱤᱫᱤ ᱠᱟᱛᱮ ᱢᱚᱦᱟᱨᱟᱥᱴᱨᱚ ᱨᱮᱱ ᱢᱟᱨᱮ ᱥᱤᱮᱢ ᱫᱮᱵᱮᱱᱫᱨᱚ ᱯᱷᱚᱰᱱᱟᱵᱤᱥ ᱮ ᱞᱟᱹᱭ ᱟᱠᱟᱫᱟ ᱡᱮ ᱵᱤᱨᱳᱫᱷᱤ ᱫᱚᱞ ᱥᱚᱝᱥᱚᱫ ᱨᱮᱱᱟᱜ ᱠᱟᱹᱢᱤ ᱦᱚᱨᱟ ᱵᱟᱝ ᱞᱟᱦᱟ ᱦᱚᱪᱚ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱟᱨ ᱚᱱᱟ ᱞᱟᱹᱜᱤᱫ ᱛᱮ ᱫᱤᱱᱟᱹᱢ ᱜᱮ ᱥᱚᱝᱥᱚᱫ ᱨᱮ ᱵᱤᱨᱳᱫᱷ ᱠᱚ ᱥᱤᱨᱡᱟᱹᱣ ᱮᱫᱟ ᱟᱨ ᱯᱮᱜᱟᱥᱟᱥ ᱯᱨᱚᱡᱮᱠᱴ ᱤᱫᱤ ᱠᱟᱛᱮ ᱫᱤᱥᱚᱢ ᱵᱟᱹᱲᱤᱡ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ ᱵᱤᱨᱳᱫᱷᱤ ᱠᱚ᱾ संसद का सत्र न चले, इस प्रकार की विपक्षी मंशा दिखती है, लेकिन इसके पीछे एक बड़ा डिज़ाइन भी ध्यान में आता है कि 45 देशों में पेगासस के बारे में 45 देशों का नाम आता है, किंतु चर्चा केवल भारत की चलती है। और संसद के अधिवेशन के एक दिन पहले इसको प्रिंट किया जाता है, पब्लिश किया जाता है, ताकि संसद के अधिवेशन में इसके ऊपर हंगामा किया जा सके। ᱤᱥᱨᱟᱭᱮᱞ ᱫᱤᱥᱚᱢ ᱨᱮᱱᱟᱜ ᱯᱮᱜᱟᱥᱟᱥ ᱥᱯᱟᱭᱣᱮᱭᱟᱨ ᱤᱫᱤ ᱠᱟᱛᱮ ᱵᱷᱟᱨᱚᱛ ᱨᱮ ᱱᱤᱛ ᱪᱟᱨᱪᱟ ᱵᱟᱹᱲᱛᱤ ᱟᱠᱟᱱᱟ᱾ ᱱᱚᱣᱟ ᱤᱫᱤ ᱠᱟᱛᱮ ᱥᱚᱢᱟᱡᱽᱵᱟᱫᱤ ᱯᱟᱨᱴᱤ ᱨᱮᱱ ᱢᱩᱠᱷᱤᱭᱟᱹ ᱚᱠᱷᱤᱞᱮᱥ ᱡᱟᱫᱚᱵ ᱮ ᱞᱟᱹᱭ ᱟᱠᱟᱫᱟ, ᱛᱟᱞᱢᱟ ᱥᱚᱨᱠᱟᱨ ᱡᱟᱨᱱᱟᱞᱤᱥᱴ ᱟᱨ ᱯᱚᱞᱤᱴᱤᱥᱤᱭᱟᱱ ᱠᱚᱣᱟᱜ ᱯᱷᱳᱱ ᱨᱮᱠᱚᱨᱰ ᱠᱟᱛᱮ ᱪᱮᱫ ᱵᱟᱰᱟᱭ ᱥᱟᱱᱟᱭᱮ ᱠᱟᱱᱟ? जासूसी नहीं करानी चाहिए थी। जब जनता ने उन पर भरोसा किया, दिल्ली में बहुमत की सरकार बनी, उत्तर प्रदेश में इतने बड़े पैमाने पे, वो भी आप किसी व्यक्ति की, चाहे वो अधिकारी हों, राजनेता हों, पत्रकार हों, उनके फोन रिकॉर्डिंग कर लेना, आखिरकार क्या सरकार जानना चाहती है? जब सरकार खुद इतनी ताकतवर है, फोन रिकॉर्ड कर करके आखिरकार सरकार क्या जानना चाहती है? इसका जवाब तो देना ही चाहिए। और भारतीय जनता पार्टी ने अगर कराया है तो ये दंडनीय अपराध है। ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱱᱤᱛᱤ ᱟᱭᱳᱜᱟᱜ ᱥᱴᱮᱴ ᱣᱟᱭᱤᱡ ᱨᱮᱱᱟᱜ ᱩᱛᱱᱟᱹᱣ ᱠᱟᱹᱢᱤ ᱦᱚᱨᱟ ᱤᱫᱤ ᱠᱟᱛᱮ SDG index report ᱮ ᱛᱮᱭᱟᱨ ᱟᱠᱟᱫᱟ᱾ ᱟᱨ ᱚᱱᱟ ᱨᱤᱯᱳᱨᱴ ᱞᱮᱠᱟᱛᱮ ᱵᱟᱰᱟᱭ ᱧᱟᱢ ᱟᱠᱟᱱᱟ ᱡᱮ ᱡᱷᱟᱲᱠᱷᱚᱸᱰ ᱟᱨ ᱵᱤᱦᱟᱨ ᱡᱚᱛᱚ ᱠᱷᱚᱱ ᱛᱟᱭᱚᱢ ᱨᱮ ᱢᱮᱱᱟᱜ ᱠᱤᱱᱟ᱾ ᱡᱷᱟᱲᱠᱷᱚᱸᱰ ᱫᱚ 27 ᱱᱟᱢᱵᱟᱨ ᱨᱮ ᱟᱨ ᱵᱤᱦᱟᱨ ᱫᱚ 28 ᱱᱟᱢᱵᱟᱨ ᱨᱮ ᱢᱮᱱᱟᱭ ᱟᱠᱟᱫᱮᱭᱟ᱾ ᱱᱤᱛᱤ ᱟᱭᱳᱜᱽ ᱫᱤᱥᱚᱢ ᱨᱮᱭᱟᱜ ᱯᱚᱱᱚᱛ ᱠᱚᱨᱮᱱᱟᱜ 16 ᱜᱚᱴᱟᱝ ᱠᱟᱹᱢᱤ ᱦᱚᱨᱟ ᱧᱮᱞ ᱠᱟᱛᱮ ᱨᱤᱯᱳᱨᱴ ᱮ ᱛᱮᱭᱟᱨ ᱟᱠᱟᱫᱟ, ᱡᱟᱦᱟᱸ ᱨᱮ 1 ᱱᱟᱢᱵᱟᱨ ᱨᱮ ᱢᱮᱱᱟᱜ ᱠᱚᱣᱟ ᱠᱮᱨᱟᱞᱟ ᱟᱨ ᱪᱚᱱᱰᱤᱜᱚᱲ᱾ ᱳᱭᱮᱥᱴ ᱵᱮᱝᱜᱚᱞ ᱟᱨ ᱳᱰᱤᱥᱟ ᱫᱚ 17 ᱱᱟᱢᱵᱟᱨ ᱨᱮ ᱢᱮᱱᱟᱜ ᱠᱤᱱᱟ᱾ ᱡᱷᱟᱲᱠᱷᱚᱸᱰ ᱯᱚᱱᱚᱛ ᱱᱚᱣᱟ ᱠᱷᱟᱹᱛᱤᱨ ᱛᱟᱭᱚᱢ ᱨᱮ ᱢᱮᱱᱟᱜ ᱟᱠᱟᱫᱟ ᱡᱮ ᱯᱚᱱᱚᱛ ᱨᱮ 36.20 ᱥᱚᱛᱟᱝᱥᱚ ᱜᱤᱫᱽᱨᱟᱹ ᱠᱚ ᱥᱴᱤᱞ ᱟᱡᱟᱨ ᱛᱮᱠᱚ ᱥᱤᱵᱚᱲ ᱦᱚᱪᱚ ᱟᱠᱟᱱᱟ ᱟᱨ 42 ᱥᱚᱛᱟᱝᱥᱚ ᱜᱤᱫᱽᱨᱟᱹ ᱩᱱᱠᱩ ᱠᱚᱣᱟᱜ ᱳᱡᱚᱱ ᱠᱚᱢ ᱜᱮ ᱛᱟᱠᱚᱣᱟ ᱟᱨ 62 ᱥᱚᱛᱟᱝᱥᱚ ᱛᱤᱨᱞᱟᱹ ᱠᱚ ᱮᱱᱤᱢᱤᱭᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱟᱨ ᱦᱚᱸᱜᱼᱚ ᱱᱚᱣᱟ ᱠᱚ ᱠᱷᱟᱹᱛᱤᱨ ᱛᱮᱜᱮ ᱡᱷᱟᱲᱠᱷᱚᱸᱰ ᱟᱹᱰᱤ ᱞᱟᱛᱟᱨ ᱨᱮ ᱢᱮᱱᱟᱭ ᱟᱠᱟᱫᱮᱭᱟ᱾ ᱢᱮᱱᱠᱷᱟᱱ ᱠᱩᱠᱞᱤ ᱫᱚ ᱟᱭᱢᱟ ᱨᱟᱠᱟᱵᱼᱟ, ᱛᱤᱦᱤᱧ ᱞᱮᱠᱟᱱ ᱫᱤᱱ ᱦᱟᱹᱵᱤᱡ ᱡᱷᱟᱲᱠᱷᱚᱸᱰ 20 ᱥᱮᱨᱢᱟ ᱦᱩᱭᱱᱟ, 11 ᱫᱷᱟᱣ ᱥᱚᱨᱠᱟᱨ ᱠᱚ ᱵᱚᱫᱚᱞ ᱟᱠᱟᱱᱟ, ᱢᱤᱫ ᱫᱷᱟᱣ ᱜᱮ ᱛᱟᱦᱮᱸ ᱠᱟᱱᱟᱭ ᱚ-ᱟᱹᱫᱤᱵᱟᱹᱥᱤ ᱢᱩᱠᱷᱭᱚᱢᱚᱱᱛᱨᱤ, ᱮᱱᱛᱮ ᱠᱷᱟᱱ ᱪᱤᱠᱟᱹᱛᱮ ᱱᱤᱛ ᱦᱚᱸ ᱩᱱᱟᱹᱜ ᱛᱟᱭᱚᱢ ᱨᱮ ᱢᱮᱱᱟᱜ ᱟᱠᱟᱫᱟ? ᱠᱩᱠᱞᱤ ᱫᱚ ᱛᱟᱦᱮᱱ ᱜᱮᱭᱟ᱾ ᱴᱤᱮᱢᱥᱤ ᱯᱟᱨᱴᱤ ᱛᱮᱦᱮᱧ ᱡᱤᱭᱟᱹᱛ ᱢᱟᱦᱟ ᱠᱚ ᱢᱟᱱᱟᱣ ᱠᱮᱫᱟ᱾ 21 ᱡᱩᱞᱟᱭ 1993 ᱨᱮ ᱵᱷᱳᱴᱟᱨ ᱠᱟᱨᱰ ᱟᱱᱫᱳᱞᱚᱱ ᱦᱚᱛᱮᱛᱮ ᱠᱚᱝᱜᱨᱮᱥ ᱯᱟᱨᱴᱤ ᱨᱮᱱ ᱟᱹᱜᱩᱣᱟᱹᱱ ᱠᱚ ᱜᱚᱡ ᱜᱩᱨ ᱞᱮᱱᱟ ᱟᱨ ᱩᱱᱠᱩᱣᱟᱜ ᱧᱩᱛᱩᱢ ᱡᱟᱭᱡᱩᱜᱽ ᱡᱤᱭᱟᱹᱲ ᱫᱚᱦᱚᱭ ᱞᱟᱹᱜᱤᱫ, ᱩᱱᱠᱩ ᱫᱤᱥᱟᱹ ᱫᱚᱦᱚ ᱠᱚ ᱞᱟᱹᱜᱤᱫ ᱛᱮ ᱴᱤᱮᱢᱥᱤ ᱥᱚᱨᱠᱟᱨ ᱱᱚᱣᱟ ᱥᱚᱦᱤᱫ ᱫᱤᱵᱚᱥ ᱮ ᱢᱟᱱᱟᱣ ᱠᱮᱫᱟ᱾ 1993 ᱨᱮᱭᱟᱜ ᱜᱷᱚᱴᱚᱱ᱾ ᱩᱱ ᱚᱠᱛᱚ ᱨᱮ ᱢᱚᱢᱚᱛᱟ ᱵᱮᱱᱟᱨᱡᱤ ᱯᱨᱚᱫᱮᱥ ᱠᱚᱝᱜᱨᱮᱥ ᱠᱚᱢᱤᱴᱤ ᱨᱮᱱ ᱥᱚᱵᱷᱟᱱᱮᱛᱨᱤ ᱞᱮᱠᱟᱛᱮᱭ ᱛᱟᱦᱮᱸ ᱠᱟᱱᱟ ᱟᱨ ᱩᱱᱤᱭᱟᱜ ᱟᱹᱭᱩᱨ ᱛᱮᱜᱮ ᱩᱱ ᱚᱠᱛᱚ ᱨᱮ ᱦᱩᱭ ᱞᱮᱱᱟ ᱢᱚᱦᱟᱠᱚᱨᱚᱱ ᱚᱵᱷᱤᱡᱟᱱ᱾ ᱟᱨ ᱚᱱᱟ ᱚᱵᱷᱤᱡᱟᱱ ᱦᱚᱛᱮᱡ ᱛᱮ ᱟᱹᱰᱤ ᱜᱟᱱ ᱱᱮᱭᱟᱣ ᱛᱟᱯᱟᱢ ᱟᱨ ᱠᱷᱟᱹᱯᱟᱹᱨᱤᱭᱟᱹ ᱨᱮᱭᱟᱜ ᱪᱤᱛᱟᱹᱨ ᱥᱟᱢᱟᱝ ᱨᱮ ᱦᱮᱡ ᱞᱮᱱᱟ᱾ ᱪᱟᱞᱟᱣ ᱞᱮᱱᱟ ᱯᱩᱞᱤᱥᱟᱜ ᱜᱩᱞᱤ ᱦᱚᱸ᱾ ᱟᱨ ᱚᱱᱟ ᱯᱩᱞᱤᱥᱟᱜ ᱜᱩᱞᱤ ᱦᱚᱛᱮᱡ ᱛᱮ ᱩᱱ ᱚᱠᱛᱚ ᱨᱮ ᱡᱤᱭᱟᱹᱛ ᱞᱮᱱᱟ ᱠᱚ 13 ᱜᱚᱴᱟᱝ ᱠᱟᱹᱢᱤᱭᱟᱹ ᱠᱚ᱾ ᱯᱮ ᱥᱮᱨᱢᱟ ᱛᱟᱭᱚᱢ, ᱢᱮᱱᱫᱚ 1996 ᱨᱮ ᱢᱚᱢᱚᱛᱟ ᱵᱮᱱᱟᱨᱡᱤ ᱩᱱ ᱚᱠᱛᱚ ᱨᱮ ᱵᱮᱨᱤᱥᱴᱟᱨ᱾ 1993 ᱨᱮᱭᱟᱜ ᱢᱚᱦᱟᱠᱚᱨᱚᱱ ᱚᱵᱷᱤᱡᱟᱱ ᱦᱚᱛᱮᱡ ᱛᱮ ᱡᱟᱦᱟᱸᱭ ᱠᱟᱹᱢᱤᱭᱟᱹ ᱠᱚᱣᱟᱜ ᱡᱤᱣᱤ ᱪᱟᱞᱟᱣ ᱟᱠᱟᱱ, ᱩᱱᱠᱩ ᱠᱟᱹᱢᱤᱭᱟᱹ ᱠᱚ ᱞᱟᱹᱜᱤᱫ ᱛᱮ ᱠᱳᱞᱠᱟᱛᱟ ᱵᱮᱝᱥᱟᱞ ᱠᱳᱨᱴ ᱨᱮ ᱩᱱᱠᱩ ᱠᱚ ᱱᱮᱭ ᱧᱟᱢ ᱞᱟᱹᱜᱤᱫ ᱛᱮ ᱞᱟᱹᱲᱦᱟᱹᱭ ᱞᱮᱱᱟᱭ ᱢᱚᱢᱚᱛᱟ ᱵᱮᱱᱟᱨᱡᱤ᱾ ᱟᱨ ᱩᱱ ᱚᱠᱛᱚ ᱠᱷᱚᱱ ᱜᱮ ᱩᱱᱠᱩ ᱠᱟᱹᱢᱤᱭᱟᱹ ᱠᱚ ᱩᱭᱦᱟᱹᱨ ᱨᱩᱣᱟᱹᱲ ᱠᱚ ᱞᱟᱹᱜᱤᱫ ᱛᱮ ᱡᱟᱣ ᱥᱮᱨᱢᱟ 21ᱥᱮ ᱡᱩᱞᱟᱭ ᱛᱨᱤᱱᱢᱩᱞ ᱨᱟᱡᱽᱟᱹᱨᱤ ᱫᱚᱞ ᱡᱤᱭᱟᱹᱛ ᱢᱟᱦᱟ ᱢᱮᱱᱛᱮ ᱠᱚ ᱢᱟᱱᱟᱣ ᱟᱹᱜᱩᱭᱮᱫᱟ᱾ These BJP people, they want only dictatorship. They don't allow other people to organize a program even. In Tripura, they didn't allow our people to organize the rally. Is it the democracy? After election, you are shouting for post-poll violence. Nothing happened in post-poll violence. What is the institution? You destroyed all the institution in this country. Some BJP member, they became the Human Rights Commission member and they submitted their report totally wrong. It is a pre-poll, it is not post-poll. ᱢᱮᱱᱠᱷᱟᱱ ᱱᱮᱥᱟᱜ 21ᱥᱮ ᱡᱩᱞᱟᱭ ᱢᱟᱱᱟᱣ ᱤᱫᱤ ᱠᱟᱛᱮ ᱥᱟᱱᱟᱢ ᱫᱤᱥᱚᱢ ᱨᱮᱱ ᱨᱟᱡᱽᱟᱹᱨᱤ ᱫᱚᱞ ᱠᱚ ᱠᱚᱭᱚᱜ ᱜᱚᱞ ᱨᱮ ᱢᱮᱱᱟᱜ ᱠᱚᱣᱟ ᱢᱚᱢᱚᱛᱟ ᱵᱮᱱᱟᱨᱡᱤ ᱤᱫᱤ ᱠᱟᱛᱮ᱾ ᱪᱮᱫᱟᱜ ᱥᱮ 221 ᱥᱟᱹᱦᱤᱛ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱯᱚᱥᱪᱤᱢ ᱵᱟᱝᱞᱟ ᱯᱚᱱᱚᱛ ᱨᱮ 200 ᱠᱷᱚᱱ ᱦᱚᱸ ᱵᱟᱹᱲᱛᱤ ᱥᱤᱴ ᱨᱮ ᱡᱤᱛᱠᱟᱹᱨ ᱠᱟᱛᱮ ᱥᱚᱨᱠᱟᱨ ᱠᱚ ᱛᱮᱭᱟᱨ ᱟᱠᱟᱫᱟ ᱛᱨᱤᱱᱢᱩᱞ ᱨᱟᱡᱽᱟᱹᱨᱤ ᱫᱚᱞ᱾ ᱟᱨ ᱚᱱᱟ ᱠᱷᱟᱹᱛᱤᱨ ᱱᱤᱛᱚᱜ ᱛᱟᱞᱢᱟ ᱨᱮᱱ ᱵᱤᱡᱮᱯᱤ ᱵᱤᱨᱳᱫᱷ ᱨᱮ 2024 ᱞᱳᱠᱥᱚᱵᱷᱟ ᱵᱟᱪᱷᱱᱟᱣ ᱨᱮ ᱞᱟᱹᱲᱦᱟᱹᱭᱚᱜ ᱞᱟᱹᱜᱤᱫ ᱢᱚᱢᱚᱛᱟ ᱵᱮᱱᱟᱨᱡᱤ ᱜᱮ ᱢᱟᱨᱟᱝ ᱪᱮᱦᱨᱟ ᱞᱮᱠᱟᱛᱮᱭ ᱨᱟᱠᱟᱵ ᱦᱮᱡ ᱟᱠᱟᱱᱟ᱾ कोई कोई मेरे को पूछता है, बीजेपी कैसा पार्टी है? मैं तो कहने चाहूंगी कि बीजेपी एक हाई लोडेड वायरस पार्टी है। कोरोना का वायरस आप देखा, इससे बहुत सारे ज्यादा ज्यादा वायरस बीजेपी पार्टी में हैं। ᱡᱟᱣ ᱥᱮᱨᱢᱟ ᱜᱮ ᱴᱤᱮᱢᱥᱤ ᱨᱟᱡᱽᱟᱹᱨᱤ ᱫᱚᱞ 21ᱥᱮ ᱡᱩᱞᱟᱭ ᱥᱚᱦᱤᱫ ᱫᱤᱵᱚᱥ ᱠᱚ ᱢᱟᱱᱟᱣᱮᱫ ᱠᱟᱱ ᱛᱟᱦᱮᱱ ᱨᱮᱦᱚᱸ ᱵᱮᱝᱜᱚᱞ ᱯᱚᱱᱚᱛ ᱢᱩᱫᱽ ᱨᱮᱜᱮ ᱥᱤᱢᱟᱵᱚᱫᱽᱫᱷᱚ ᱛᱟᱦᱮᱸ ᱠᱟᱱᱟ᱾ ᱢᱮᱱᱠᱷᱟᱱ ᱱᱮᱥ ᱫᱚ ᱵᱟᱝᱞᱟ ᱨᱮᱭᱟᱜ ᱥᱤᱢᱟᱹ ᱵᱟᱨᱦᱮ ᱩᱛᱛᱚᱨ ᱯᱩᱨᱵᱚ ᱵᱷᱟᱨᱚᱛ ᱥᱟᱶᱛᱮ ᱨᱟᱡᱽᱫᱷᱟᱱᱤ ᱫᱤᱞᱞᱤ ᱨᱮᱦᱚᱸ ᱢᱟᱱᱟᱣ ᱵᱟᱛᱟᱣ ᱦᱩᱭᱩᱜ ᱠᱟᱱᱟ ᱥᱚᱦᱤᱫ ᱫᱤᱵᱚᱥ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ 2021 ᱵᱤᱫᱷᱟᱱᱥᱚᱵᱷᱟ ᱵᱟᱪᱷᱱᱟᱣ ᱛᱟᱭᱚᱢ ᱯᱳᱥᱴ ᱯᱳᱞ ᱵᱷᱟᱭᱳᱞᱮᱱᱥ ᱵᱮᱜᱚᱨ ᱦᱚᱸ ᱵᱤᱡᱮᱯᱤ ᱨᱮᱱ 170 ᱜᱚᱴᱟᱝ ᱠᱟᱹᱢᱤᱭᱟᱹ ᱠᱚ ᱜᱚᱡ ᱜᱩᱨ ᱞᱮᱱᱟ ᱟᱨ ᱩᱱᱠᱩᱣᱟᱜ ᱧᱩᱛᱩᱢ ᱡᱟᱭᱡᱩᱜᱽ ᱡᱤᱭᱟᱹᱲ ᱫᱚᱦᱚ ᱞᱟᱹᱜᱤᱫ ᱩᱱᱠᱩ ᱠᱚᱣᱟᱜ ᱧᱩᱛᱩᱢ ᱛᱮ ᱜᱚᱴᱟ ᱳᱭᱮᱥᱴ ᱵᱮᱝᱜᱚᱞ ᱨᱮᱱ ᱵᱤᱡᱮᱯᱤ ᱠᱟᱹᱢᱤᱭᱟᱹ ᱠᱚ ᱛᱮᱦᱮᱧ ᱥᱚᱦᱤᱫ ᱥᱨᱚᱫᱷᱟᱧᱡᱚᱞᱤ ᱮᱢ ᱠᱮᱫᱟ ᱠᱚ᱾ ᱥᱟᱶᱛᱮ ᱩᱱᱠᱩ ᱱᱤᱛ ᱫᱷᱟᱹᱵᱤᱡ ᱵᱤᱪᱟᱹᱨ ᱵᱟᱝ ᱠᱚ ᱧᱟᱢ ᱟᱠᱟᱫ ᱛᱮ ᱵᱤᱡᱮᱯᱤ ᱯᱟᱨᱴᱤ ᱨᱮᱱ ᱯᱚᱱᱚᱛ ᱯᱟᱨᱥᱮᱛ ᱫᱤᱞᱤᱯ ᱜᱷᱳᱥ ᱥᱟᱶᱛᱮ ᱟᱨᱦᱚᱸ ᱟᱭᱢᱟ ᱠᱟᱹᱢᱤᱭᱟᱹ ᱠᱚ ᱢᱮᱥᱟ ᱠᱟᱛᱮ ᱫᱤᱞᱞᱤ ᱨᱮ ᱫᱷᱚᱨᱱᱟ ᱨᱮᱠᱚ ᱫᱩᱲᱩᱵ ᱞᱮᱱ ᱛᱟᱦᱮᱸᱫ᱾ बंगाल में हर जिला, हर मंडल स्तर तक भारतीय जनता पार्टी ने हमारे 175 जो कार्यकर्ता शहीद हुए टीएमसी की हिंसा के कारण, उनको श्रद्धांजलि दे रहा है। और बंगाल में जो हिंसा की वातावरण चल रहा है राजनीति में, उसको बंद करने के लिए धरना और प्रदर्शन कर रही है। ममता ने हर वर्ष में वो शहीद दिवस मनाते हैं। वो 93 में कांग्रेसी कार्यकर्ता सीपीएम का गोली से मार गया, वो इसके खिलाफ शहीद हो रहा है, लेकिन उनका प्रति कोई श्रद्धा मर्यादा नहीं है। उसी मंच पर वो पागलू डांस होता है। तो इसलिए सबसे ज्यादा शहीद हुआ ममता के पॉलिटिक्स के लिए। प्री पोल, पोस्ट पोल मिलाकर 175 से ज्यादा भाजपा कार्यकर्ता खून हुआ। आप शहीदों के नाम पर बोलेंगे, आप शहीदों के, शहीद होते हैं लोग, एफआईआर करने नहीं देती हैं, आप उनके खिलाफ कोई केस दर्ज नहीं होने देती हैं, आप शहीद दिवस मना रही हैं। जो बंगाल को नहीं संभाल सकता है, वो कैसे दिल्ली को देखेगा? और यूपी वाला लोग को बोला था बाहरी लोग है, बहिरागत है, दिल्ली वाला लोग को बोला है बहिरागत लोग है। अगर सब लोग बहिरागत है तो अभी बोल रहे हैं दिल्ली चलो। दिल्ली के लोग को पता नहीं है उनको क्या अपमान किया है, यूपी का लोग को पता नहीं है उनको क्या अपमान किया है, इतना छोटा मन से देखा है उनको। इसका तो रिजल्ट उसको मिला। ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱤᱭᱩᱱᱤᱠ ᱯᱷᱟᱣᱩᱱᱰᱮᱥᱚᱱ ᱜᱚᱱᱚᱴᱷᱚᱱ ᱨᱮᱱ ᱠᱟᱹᱢᱤᱭᱟᱹ ᱠᱚ ᱨᱮᱸᱜᱮᱡ ᱜᱷᱟᱨᱚᱸᱡᱽ ᱨᱮᱱ ᱥᱮᱪᱮᱫ ᱠᱚ ᱯᱷᱨᱤ ᱛᱮᱠᱚ ᱥᱮᱪᱮᱫᱮᱫ ᱠᱚᱣᱟ ᱞᱤᱞ ᱥᱮᱨᱢᱟ ᱞᱟᱛᱟᱨ ᱨᱮ᱾ ᱟᱨ ᱱᱚᱣᱟ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱥᱤᱞᱤᱜᱩᱲᱤ ᱨᱮ ᱢᱮᱱᱟᱜ ᱟᱠᱟᱫᱟ ᱟᱨ ᱚᱸᱰᱮ 36 ᱜᱚᱴᱟᱝ ᱥᱮᱪᱮᱫᱤᱭᱟᱹ ᱠᱚ ᱯᱟᱲᱦᱟᱜ ᱠᱟᱱᱟ᱾ 17 ᱢᱟᱭᱱᱟᱥ 8, 17 ᱢᱟᱭᱱᱟᱥ᱾ ᱠᱳᱵᱷᱤᱰ-19 ᱨᱮᱱᱟᱜ ᱫᱚᱥᱟᱨ ᱦᱮᱞᱠᱟᱣ ᱠᱷᱟᱹᱛᱤᱨ ᱛᱮ ᱱᱤᱛ ᱵᱷᱩᱨ ᱥᱠᱩᱞ ᱠᱚᱞᱮᱡᱽ ᱠᱚ ᱵᱟᱝ ᱠᱷᱩᱞᱟᱹ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱚᱱᱞᱟᱭᱤᱱ ᱛᱮ ᱠᱞᱟᱥ ᱦᱩᱭᱩᱜ ᱠᱟᱱᱟ᱾ ᱤᱠᱷᱟᱹᱱ ᱠᱟᱹᱣᱰᱤ ᱚᱵᱷᱟᱵ ᱛᱮ ᱨᱮᱸᱜᱮᱡ ᱜᱷᱟᱨᱚᱸᱡᱽ ᱨᱤᱱ ᱟᱭᱢᱟ ᱥᱮᱪᱮᱫᱤᱭᱟᱹ ᱠᱚ ᱴᱷᱮᱱ ᱥᱢᱟᱨᱴ ᱯᱷᱳᱱ ᱵᱟᱹᱱᱩᱜᱼᱟ᱾ ᱚᱱᱟ ᱤᱫᱤ ᱛᱮ ᱚᱱᱞᱟᱭᱤᱱ ᱛᱮ ᱯᱟᱲᱦᱟᱣ ᱨᱮ ᱟᱠᱚᱣᱟᱜ ᱟᱹᱰᱤ ᱮᱴᱠᱮᱴᱚᱬᱮ ᱦᱩᱭᱩᱜ ᱠᱟᱱᱟ᱾ ᱩᱱᱠᱩᱣᱟᱜ ᱱᱚᱝᱠᱟᱱ ᱮᱴᱠᱮᱴᱚᱬᱮ ᱥᱟᱦᱟᱭ ᱞᱟᱹᱜᱤᱫ ᱫᱤᱥᱚᱢ ᱨᱮᱱᱟᱜ ᱴᱚᱴᱷᱟ ᱴᱚᱴᱷᱟ ᱨᱮ ᱟᱭᱢᱟ ᱜᱚᱱᱚᱴᱷᱚᱱ ᱠᱚ ᱜᱚᱲᱚ ᱥᱚᱯᱚᱦᱚᱫ ᱨᱮᱱᱟᱜ ᱛᱤ ᱠᱚ ᱵᱟᱲᱦᱟᱣ ᱟᱠᱟᱫᱟ᱾ ᱚᱱᱟ ᱠᱚ ᱢᱩᱫᱽᱨᱮ ᱳᱭᱮᱥᱴ ᱵᱮᱝᱜᱚᱞ ᱯᱚᱱᱚᱛ ᱨᱮ ᱢᱮᱱᱟᱜ ᱥᱤᱞᱤᱜᱩᱲᱤ ᱨᱮᱱᱟᱜ ᱤᱭᱩᱱᱤᱠ ᱯᱷᱟᱣᱩᱱᱰᱮᱥᱚᱱ ᱜᱚᱱᱚᱴᱷᱚᱱ ᱦᱚᱸ ᱢᱤᱫ ᱠᱟᱱᱟ᱾ So from the last year, so this is the second year, they are not going to school and they are not attached with the mainstream education. That's why they are almost going with lack of education from last 18 or 19 months. So we have planned that if we come to them and if we arrange some evening classes or afternoon classes for them, at least the attachment with the books, attachment with the educational activities may carry on. That's ᱚᱱᱟ ᱜᱚᱱᱚᱴᱷᱚᱱ ᱨᱤᱱ ᱠᱟᱹᱢᱤᱭᱟᱹ ᱠᱚ ᱨᱮᱸᱜᱮᱡ ᱱᱟᱪᱟᱨ ᱚᱲᱟᱜ ᱨᱤᱱ ᱜᱤᱫᱽᱨᱟᱹ ᱠᱚ ᱞᱤᱞ ᱥᱮᱨᱢᱟ ᱞᱟᱛᱟᱨ ᱨᱮ ᱯᱷᱨᱤ ᱛᱮᱠᱚ ᱯᱟᱲᱦᱟᱣᱮᱫ ᱠᱚᱣᱟ᱾ We are teaching the students right from pre-nursery to class 5. So there are different age group of students. So we are teaching them according to their classes. ᱚᱸᱰᱮ ᱡᱮᱛᱮᱛᱮ 36 ᱜᱚᱴᱟᱝ ᱥᱮᱪᱮᱫᱤᱭᱟᱹ ᱠᱚ ᱯᱟᱲᱦᱟᱣ ᱠᱟᱱᱟ᱾ ওনারা আসতেছে, খুব ভালো লাগতেছে। মানে ওনারা হাতে ধরে শেখাচ্ছে, মানে দিদিমণির ওরকম, মানে আমাদের প্রাইভেট পয়সা দিয়ে শিখাইলেও মানে এরকম শেখায় না। ওনারা যে আইসে এসে শিলিগুড়ি থেকে আইসে যে শেখাচ্ছে, খুব ভালো লাগতেছে আমাদেরকে। ᱱᱚᱣᱟ ᱤᱫᱤ ᱠᱟᱛᱮ ᱩᱱᱠᱩ ᱥᱮᱪᱮᱫᱤᱭᱟᱹ ᱟᱹᱰᱤ ᱢᱚᱡᱽ ᱠᱚ ᱟᱹᱭᱠᱟᱹᱣ ᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱮᱠᱮᱱᱰ ᱣᱟᱱ ᱰᱮ ᱤᱱᱴᱟᱨᱱᱮᱥᱱᱟᱞ ᱢᱮᱪ ᱨᱮ ᱥᱨᱤᱞᱚᱝᱠᱟ ᱴᱷᱮᱱ ᱠᱷᱚᱱ 3 ᱣᱤᱠᱮᱴ ᱛᱮᱠᱚ ᱡᱤᱛᱠᱟᱹᱨ ᱮᱱᱟ ᱤᱱᱰᱤᱭᱟ᱾ ᱟᱨ ᱯᱞᱮᱭᱟᱨ ᱚᱯᱷ the match ᱞᱮᱠᱟᱛᱮ ᱵᱟᱪᱷᱟᱣ ᱮᱱᱟᱭ ᱫᱤᱯᱚᱠ ᱪᱟᱦᱟᱨ᱾ ᱥᱮᱠᱮᱱᱰ ᱣᱟᱱ ᱰᱮ ᱤᱱᱴᱟᱨᱱᱮᱥᱱᱟᱞ ᱢᱮᱪ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱤᱱᱰᱤᱭᱟ ᱟᱨ ᱥᱨᱤᱞᱚᱝᱠᱟ᱾ ᱱᱚᱣᱟ ᱢᱮᱪ ᱦᱩᱭ ᱞᱮᱱᱟ ᱥᱨᱤᱞᱚᱝᱠᱟ ᱨᱮᱱᱟᱜ ᱯᱨᱮᱢᱟᱫᱟᱥᱟ ᱥᱴᱮᱰᱤᱭᱟᱢ ᱨᱮ᱾ ᱴᱚᱥ ᱫᱟᱲᱮ ᱠᱟᱛᱮ ᱥᱨᱤᱞᱚᱝᱠᱟ ᱯᱳᱭᱞᱳ ᱵᱮᱴᱤᱝ ᱠᱚ ᱦᱟᱛᱟᱣ ᱞᱮᱫᱟ᱾ ᱵᱮᱴᱤᱝ ᱦᱮᱡ ᱠᱟᱛᱮ 50 ᱳᱵᱷᱟᱨ ᱨᱮ 275 ᱨᱟᱱ ᱠᱚ ᱵᱮᱱᱟᱣ ᱞᱮᱫᱟ ᱥᱨᱤᱞᱚᱝᱠᱟ᱾ ᱪᱟᱨᱤᱛ ᱟᱥᱟᱞᱟᱝᱠᱟ 45, ᱟᱵᱤᱥᱠᱟ ᱯᱷᱟᱨᱱᱟᱱᱰᱳ 50 ᱟᱨ ᱪᱟᱢᱤᱨᱟ ᱠᱟᱨᱩᱱᱟᱨᱟᱛᱱᱮ 44 ᱨᱟᱱ ᱵᱮᱱᱟᱣ ᱞᱮᱫᱟᱭ᱾ ᱭᱩᱡᱵᱮᱱᱫᱨᱚ ᱪᱟᱦᱟᱞ ᱟᱨ ᱵᱷᱩᱵᱽᱱᱮᱥᱣᱚᱨ ᱠᱩᱢᱟᱨ ᱯᱮᱭᱟ ᱠᱟᱛᱮ ᱩᱭᱠᱮᱴ ᱠᱤᱱ ᱧᱟᱢ ᱞᱮᱫᱟ᱾ ᱫᱤᱯᱚᱠ ᱪᱟᱦᱟᱨ ᱵᱟᱨᱭᱟ ᱩᱭᱠᱮᱴ ᱮ ᱦᱟᱛᱟᱣ ᱞᱮᱫᱟ᱾ ᱤᱱᱟᱹ ᱛᱟᱭᱚᱢ ᱤᱱᱰᱤᱭᱟ ᱵᱮᱴᱤᱝ ᱦᱮᱡ ᱠᱟᱛᱮ 42 ᱳᱵᱷᱟᱨ ᱟᱨ ᱢᱤᱫ ᱵᱚᱞ ᱠᱷᱮᱞ ᱠᱟᱛᱮ ᱜᱮ ᱚᱱᱟ ᱴᱟᱨᱜᱮᱴ ᱠᱚ ᱯᱟᱨᱚᱢ ᱞᱮᱫᱟ᱾ ᱫᱤᱯᱚᱠ ᱪᱟᱦᱟᱨ ᱡᱷᱚᱛᱚ ᱠᱷᱚᱱ ᱡᱟᱹᱥᱛᱤ 49 ᱨᱟᱱ ᱵᱮᱱᱟᱣ ᱠᱟᱛᱮ not out ᱮ ᱛᱟᱦᱮᱸ ᱠᱟᱱᱟ᱾ ᱥᱩᱨᱭᱟ ᱠᱩᱢᱟᱨ ᱭᱟᱫᱚᱵ 53 ᱟᱨ ᱢᱟᱱᱤᱥ ᱯᱟᱱᱰᱮ 37 ᱨᱟᱱ ᱵᱮᱱᱟᱣ ᱞᱮᱫᱟᱭ᱾ ᱥᱨᱤᱞᱚᱝᱠᱟ ᱠᱷᱚᱱ ᱣᱟᱱᱤᱱᱫᱩ ᱦᱟᱥᱟᱨᱟᱝᱜᱟ ᱯᱮᱭᱟ, ᱫᱟᱥᱩᱱ ᱥᱟᱱᱟᱠᱟ ᱟᱨ ᱠᱟᱥᱩᱱ ᱨᱟᱡᱤᱛᱟ ᱢᱤᱫᱴᱤᱡ ᱠᱟᱛᱮ ᱩᱭᱠᱮᱴ ᱠᱤᱱ ᱧᱟᱢ ᱞᱮᱫᱟ᱾ ᱱᱚᱣᱟ ᱥᱤᱨᱤᱡᱽ ᱱᱤᱛ 2-0 ᱛᱮᱜᱮ ᱞᱤᱰ ᱫᱟ ᱤᱱᱰᱤᱭᱟ᱾ ᱧᱮᱞ ᱠᱮᱫᱟ ᱵᱚᱱ ᱫᱤᱥᱚᱢ ᱫᱩᱱᱤᱭᱟᱹ ᱨᱮᱱᱟᱜ ᱟᱹᱰᱤ ᱞᱮᱠᱟᱱᱟᱜ ᱠᱷᱚᱵᱚᱨ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾